ᱱᱤᱛᱚᱜ ᱫᱚ ᱫᱩᱡᱤᱯᱩᱨ ᱵᱟᱡᱟᱨ ᱨᱤᱧ ᱦᱮᱡ ᱟᱠᱟᱱᱟ, ᱛᱚ ᱢᱟᱭᱛᱤ ᱢᱳᱵᱟᱭᱤᱞᱥ᱾ ᱛᱚ ᱱᱚᱰᱮ ᱜᱮ ᱡᱟᱦᱟᱱ ᱢᱳᱵᱟᱭᱤᱞ ᱠᱚ ᱠᱷᱟᱨᱟᱯ ᱞᱮᱠᱷᱟᱱ ᱥᱩᱨᱟᱹᱭ ᱦᱤᱡᱩᱜ ᱜᱮᱭᱟ᱾ ᱛᱚ ᱠᱟᱛᱷᱟ ᱢᱟ ᱨᱚᱲ ᱠᱟᱫᱩᱱ, ᱱᱤᱛᱚᱜ ᱫᱚ ᱵᱮᱠᱟᱯ ᱟᱠᱟᱫᱩᱱ, ᱠᱟᱛᱷᱟ ᱨᱚᱲ ᱠᱟᱛᱮ ᱤᱧ ᱢᱮᱪᱤᱝ ᱠᱟᱫᱟ᱾ ᱛᱚ ᱟᱯᱮ ᱦᱚᱸ ᱥᱚᱢᱚᱡᱽ ᱫᱟᱲᱮᱭᱟᱜ ᱯᱮ᱾ ᱤᱧᱟᱹᱜ ᱢᱳᱵᱟᱭᱤᱞ ᱠᱷᱟᱨᱟᱯ ᱞᱮᱱ ᱛᱤᱧᱟᱹ, ᱵᱚᱞᱛᱮ ᱮᱢᱚᱱ ᱥᱠᱨᱤᱱ ᱠᱚ ᱨᱟᱹᱯᱩᱫ ᱞᱮᱱ ᱛᱤᱧᱟᱹ, ᱛᱚ ᱟᱹᱰᱤᱜᱟᱱ ᱢᱟᱱᱮ ᱯᱷᱟᱴᱟᱯᱷᱟᱴᱤ ᱠᱚ ᱛᱟᱦᱮᱸ ᱠᱟᱱ ᱛᱤᱧᱟᱹ᱾ ᱛᱚ ᱚᱱᱟ ᱠᱷᱟᱹᱛᱤᱨ ᱤᱧ ᱜᱞᱟᱥ ᱴᱟᱜ ᱤᱧ ᱪᱮᱧᱡᱽ ᱞᱟᱹᱜᱤᱫ᱾ ᱛᱚ ᱤᱧ ᱱᱚᱰᱮ ᱜᱤᱧ ᱪᱮᱧᱡᱽ ᱜᱮᱭᱟ᱾ ᱛᱚ ᱛᱟᱨᱯᱚᱨ ᱱᱚᱰᱮ ᱜᱤᱧ ᱪᱮᱧᱡᱟ᱾ ᱛᱚ ᱚᱱᱟ ᱠᱷᱟᱹᱛᱤᱨ ᱛᱮ ᱱᱚᱰᱮᱧ ᱦᱮᱡ ᱟᱠᱟᱱᱟ᱾ ᱛᱚ ᱯᱷᱨᱚᱱᱴ ᱠᱮᱢᱮᱨᱟ ᱛᱮᱢᱟ, ᱠᱮᱢᱮᱨᱟ ᱡᱮᱢ ᱨᱟᱠᱟᱵᱟ, ᱯᱷᱨᱚᱱᱴ ᱠᱮᱢᱮᱨᱟ ᱮᱢᱚᱱ ᱡᱷᱟᱯᱥᱟ ᱜᱮ ᱧᱮᱞᱚᱜᱼᱟ ᱥᱮ, ᱟᱹᱰᱤ ᱜᱮ ᱢᱟᱱᱮ ᱵᱷᱟᱹᱜᱤ ᱵᱟᱝ ᱧᱮᱞᱚᱜᱼᱟ, ᱡᱷᱟᱯᱥᱟ ᱜᱮ ᱧᱮᱞᱚᱜᱼᱟ᱾ ᱢᱟᱱᱮ ᱠᱮᱢᱮᱨᱟ ᱡᱟᱦᱟᱸ ᱜᱮᱢ ᱨᱟᱠᱟᱵᱟ, ᱚᱱᱟ ᱜᱮ ᱡᱷᱟᱯᱥᱟ ᱜᱮ ᱧᱮᱞᱚᱜᱼᱟ᱾ ᱟᱨ ᱚᱱᱮ ᱚᱱᱟ ᱜᱞᱟᱥ ᱴᱟᱜ ᱡᱩᱫᱤ ᱚᱪᱚᱜᱚᱜᱼᱟ, ᱚᱪᱚᱜ ᱞᱮᱠᱷᱟᱱ ᱜᱮ ᱯᱩᱨᱟᱹ ᱠᱮᱢᱮᱨᱟ ᱴᱟᱜ ᱥᱮᱭ ᱧᱮᱞᱚᱜᱼᱟ᱾ 16 ᱢᱮᱜᱟᱯᱤᱠᱥᱮᱞ ᱨᱮᱱᱟᱜ ᱠᱮᱢᱮᱨᱟ ᱦᱮᱱᱟᱜ ᱛᱤᱧᱟᱹ, ᱥᱮᱨᱚᱠᱚᱢ ᱠᱷᱟᱥ ᱵᱟᱹᱪᱩᱜᱼᱟ, ᱛᱚᱵᱮ ᱡᱟᱭᱦᱳᱠ ᱢᱚᱴᱟᱢᱩᱴᱤ ᱧᱮᱞᱚᱜᱼᱟ ᱟᱨ ᱪᱮᱫ᱾ ᱛᱚ ᱱᱚᱣᱟ ᱜᱮ ᱱᱤᱛᱚᱜ ᱱᱚᱰᱮ ᱥᱩᱨᱟᱹᱭ ᱤᱧ ᱦᱮᱡ ᱟᱠᱟᱱᱟ᱾ ᱛᱚ ᱥᱩᱨᱟᱹᱭ ᱫᱟᱭ ᱠᱚᱲᱟ ᱴᱤᱡ, ᱩᱱᱤ ᱦᱚᱸ ᱜᱟᱛᱮ ᱠᱟᱱ ᱜᱮᱭᱟᱭ ᱱᱚᱰᱮᱱᱤᱡ᱾ ᱛᱚ ᱥᱩᱨᱟᱹᱭ ᱫᱟᱭ, ᱚᱱᱟᱴᱟᱜ ᱨᱟᱠᱟᱵ ᱠᱟᱛᱮᱫ, ᱨᱟᱠᱟᱵ ᱟᱠᱟᱫᱟᱭ᱾ ᱛᱚ ᱨᱟᱠᱟᱵ ᱠᱟᱛᱮᱫ ᱮᱵᱟᱨᱮ ᱮᱢᱟᱜ ᱠᱟᱱ ᱛᱤᱧᱟᱹ, ᱮᱢ ᱯᱚᱨ ᱮᱵᱟᱨᱮ ᱱᱚᱣᱟ ᱜᱞᱟᱥ ᱴᱟᱜ ᱞᱟᱜᱟᱜ ᱠᱷᱟᱱ ᱜᱮ ᱵᱮᱥ, ᱠᱟᱹᱢᱤ ᱯᱷᱤᱱᱤᱥᱤᱝ ᱮᱱ ᱛᱤᱧᱟᱹ᱾ ᱯᱷᱤᱱᱤᱥᱤᱝ ᱞᱮᱠᱷᱟᱱ ᱜᱮ ᱚᱲᱟᱜ ᱤᱧ ᱵᱟᱜᱟᱜᱼᱟ᱾ ᱟᱫᱚ ᱪᱮᱫ, ᱱᱤᱛᱚᱜ ᱧᱤᱫᱟᱹ ᱦᱚᱸ ᱧᱤᱫᱟᱹ ᱟᱠᱟᱱ ᱜᱮᱭᱟ, ᱠᱮᱢᱮᱨᱟ ᱢᱟ ᱨᱟᱠᱟᱵ ᱵᱟᱝ ᱦᱩᱭ ᱠᱟᱱᱟ, ᱛᱚ ᱚᱱᱟ ᱠᱷᱟᱹᱛᱤᱨ ᱛᱮ ᱵᱞᱚᱜ ᱦᱚᱸ ᱛᱮᱭᱟᱨ ᱵᱟᱝ ᱦᱩᱭ ᱠᱟᱱᱟ᱾ ᱚᱱᱟ ᱢᱳᱵᱟᱭᱤᱞ ᱜᱮ ᱡᱟᱥᱴ ᱠᱷᱟᱯᱴᱟᱧ ᱞᱟᱜᱟᱭ ᱛᱤᱧᱟᱹ, ᱵᱮᱥ ᱚᱱᱟ ᱦᱩᱭᱩᱜ ᱛᱤᱧᱟᱹ, ᱚᱲᱟᱜ ᱤᱧ ᱵᱟᱜᱟᱜᱼᱟ, ᱵᱮᱥ ᱪᱟᱵᱟ᱾